ᱤᱧ ᱴᱷᱮᱱ ᱢᱟ ᱯᱩᱭᱥᱟᱹ ᱵᱟᱹᱱᱩᱜᱼᱟ, ᱵᱟᱵᱟ ᱦᱚᱸ ᱯᱩᱭᱥᱟᱹ ᱵᱟᱭ ᱮᱢᱟᱹᱧᱟ᱾ ᱱᱩᱭ ᱜᱮ ᱵᱤᱡᱽᱱᱮᱥ ᱧᱩᱛᱩᱢ ᱛᱮ ᱯᱩᱭᱥᱟᱹᱧ ᱮᱲᱮᱭᱮᱭᱟ᱾ ᱮ ᱜᱚ, ᱪᱟᱣᱞᱮᱢ ᱥᱟᱞᱟᱭᱮᱜᱼᱟ? ᱦᱳᱭ᱾ ᱵᱟᱵᱟ ᱫᱚ? ᱵᱟᱵᱟ ᱫᱚ ᱵᱟᱲᱜᱮ ᱥᱮᱫ ᱨᱮ᱾ ᱮ ᱜᱚ, ᱵᱟᱰᱟᱭᱟᱢ, ᱢᱤᱫᱴᱤᱡ ᱵᱤᱡᱽᱱᱮᱥ ᱤᱧ ᱩᱭᱦᱟᱹᱨ ᱟᱠᱟᱫᱼᱟ᱾ ᱢᱤᱫᱴᱤᱡ ᱚᱱᱠᱟᱱ ᱵᱤᱡᱽᱱᱮᱥ ᱤᱧ ᱪᱟᱹᱞᱩ ᱞᱟᱹᱜᱤᱫ ᱥᱮ, ᱡᱩᱫᱤ ᱟᱢ 5000 ᱴᱟᱠᱟᱢ ᱤᱢᱟᱹᱧᱟ, ᱚᱱᱟ 10,000ᱚᱜᱼᱟ᱾ ᱟᱨ ᱡᱩᱫᱤ 10,000 ᱴᱟᱠᱟᱢ ᱤᱢᱟᱹᱧᱟ ᱪᱮ, ᱚᱱᱟ 20,000ᱚᱜᱼᱟ᱾ ᱟᱨ 20,000 ᱴᱟᱠᱟᱢ ᱤᱢᱟᱹᱧᱟ ᱪᱮ, ᱚᱱᱟ 40,000ᱚᱜᱼᱟ᱾ ᱢᱟᱱᱮ, 5000 ᱨᱮᱱᱟᱜ 10,000, ᱟᱨ 10,000 ᱨᱮᱱᱟᱜ 20,000, ᱟᱨ 20,000 ᱨᱮᱱᱟᱜ ᱢᱟᱱᱮ 40,000, ᱢᱟᱱᱮ ᱟᱹᱰᱤ ᱰᱷᱮᱨ ᱴᱟᱠᱟ ᱦᱩᱭᱩᱜᱼᱟ᱾ ᱮ ᱜᱚ, ᱮᱱᱠᱷᱟᱱ ᱢᱟ ᱟᱵᱚ ᱟᱹᱰᱤ ᱠᱤᱥᱟᱹᱬ ᱦᱚᱲ ᱵᱚᱱ ᱦᱩᱭᱩᱜᱼᱟ᱾ ᱮ ᱜᱚ, ᱛᱚᱵᱮ ᱡᱚᱛᱚ ᱠᱷᱚᱱ ᱢᱟᱲᱟᱝ ᱫᱚ ᱤᱧ ᱯᱟᱜᱽᱨᱟ ᱦᱟᱛᱟᱣᱟᱹᱧ ᱢᱮ, ᱟᱨ ᱛᱟᱨᱯᱚᱨᱮ ᱢᱟᱞᱟ᱾ ᱦᱮᱸ᱾ ᱡᱚᱛᱚᱣᱟᱜ ᱤᱧ ᱦᱟᱛᱟᱣᱟᱢᱟ ᱜᱚ, ᱡᱚᱛᱚᱣᱟᱜ ᱤᱧ ᱦᱟᱛᱟᱣᱟᱢᱟ᱾ ᱟᱢ ᱢᱟᱲᱟᱝ ᱯᱩᱭᱥᱟᱹ ᱤᱢᱟᱹᱧ ᱢᱮᱥᱮ᱾ ᱦᱮᱸ᱾ ᱟᱪᱪᱷᱟ, ᱴᱷᱤᱠ ᱜᱮᱭᱟ᱾ ᱮᱱᱠᱷᱟᱱ ᱫᱚ ᱛᱚᱵᱮ ᱴᱷᱤᱠ ᱜᱮᱧ ᱟᱹᱜᱩᱭᱮᱫᱼᱟ᱾ ᱫᱟ ᱛᱚᱵᱮ ᱦᱟᱴᱟᱜ ᱤᱢᱟᱹᱧ ᱢᱮ᱾ ᱟᱢ ᱫᱚ ᱞᱚᱜᱚᱱ ᱯᱩᱭᱥᱟᱹ ᱟᱹᱜᱩ ᱜᱚᱫ ᱢᱮ᱾ ᱞᱚᱜᱚᱱ ᱟᱹᱜᱩᱭ ᱢᱮ, ᱦᱳᱭ᱾ ᱦᱟ, ᱦᱟ, ᱦᱟ᱾ ᱮ ᱜᱚ, ᱱᱚᱜᱼᱚᱭ 10,000 ᱴᱟᱠᱟ᱾ ᱟᱨ ᱧᱮᱞ ᱢᱮ ᱜᱚ, ᱟᱨ ᱱᱚᱣᱟ ᱴᱟᱠᱟ ᱡᱮᱢᱚᱱ ᱵᱷᱟᱹᱜᱤ ᱥᱟᱺᱦᱤᱡ ᱫᱚᱦᱚᱭ ᱢᱮ᱾ ᱟᱨ ᱜᱚ ᱧᱮᱞ ᱢᱮ, ᱱᱚᱣᱟ ᱴᱟᱠᱟ ᱡᱟᱦᱟᱸ ᱞᱮᱠᱟ ᱜᱮ ᱵᱟᱹᱲᱛᱤᱜᱼᱟ ᱥᱮ, ᱢᱟᱱᱮ ᱡᱚᱛᱚ ᱠᱷᱚᱱ ᱢᱟᱲᱟᱝ ᱫᱚ ᱯᱟᱜᱽᱨᱟ ᱜᱮ ᱦᱟᱛᱟᱣᱟᱹᱧ ᱢᱮ᱾ ᱟᱪᱪᱷᱟ᱾ ᱦᱳᱭ᱾ ᱟᱨ ᱦᱟᱨ ᱢᱟᱞᱟ ᱫᱚ ᱵᱟᱝ ᱜᱮ? ᱦᱮᱸ, ᱦᱟᱨ ᱢᱟᱞᱟ ᱜᱚ᱾ ᱴᱷᱤᱠ ᱜᱮᱭᱟ? ᱦᱮᱸ᱾ ᱟᱪᱪᱷᱟ, ᱟᱨ ᱦᱳᱭ, ᱦᱳᱭ᱾ ᱢᱟ ᱛᱚᱵᱮ, ᱦᱮᱸ? ᱦᱮᱸ ᱜᱚ, ᱢᱟ᱾ ᱪᱟᱞᱟᱜ ᱠᱟᱹᱱᱟᱹᱧ, ᱦᱮᱸ? ᱴᱟᱠᱟ ᱫᱚ ᱡᱮᱢᱚᱱ ᱵᱮᱥ ᱥᱟᱺᱦᱤᱡ ᱫᱚᱦᱚ ᱠᱟᱜ ᱢᱮ᱾ ᱵᱮᱥ ᱛᱤᱧ ᱫᱚᱦᱚ ᱠᱮᱜᱼᱟ ᱜᱚ, ᱦᱮᱸ, ᱵᱮᱥ ᱛᱤᱧ ᱫᱚᱦᱚᱭᱟ᱾ ᱦᱮᱸ, ᱴᱷᱤᱠ᱾ ᱢᱟ ᱛᱚᱵᱮ, ᱴᱟᱴᱟ᱾ ᱦᱮᱸ, ᱦᱮᱸ, ᱢᱟ᱾ ᱟᱨ ᱧᱮᱞ ᱢᱮ ᱜᱚ, ᱟᱢᱟᱜ ᱚᱱᱟ ᱵᱤᱡᱽᱱᱮᱥ ᱫᱚ ᱡᱮᱢᱚᱱ ᱵᱷᱟᱹᱜᱤ ᱥᱟᱺᱦᱤᱡ ᱜᱮ ᱪᱟᱞᱟᱜ ᱢᱟ᱾ ᱚᱠᱛᱚ ᱠᱚᱦᱚᱸ ᱯᱟᱨᱚᱢ ᱪᱟᱞᱟᱣᱮᱱᱟ᱾ ᱱᱤᱛ ᱫᱷᱟᱹᱨᱤᱡ ᱫᱩᱞᱟᱹᱲᱤᱭᱟᱹ ᱵᱟᱦᱟ ᱵᱟᱭ ᱧᱮᱞᱚᱜ ᱠᱟᱱᱟ᱾ ᱟᱨ ᱠᱤᱪᱷᱩ ᱜᱷᱟᱹᱲᱤᱠ ᱤᱧ ᱛᱟᱺᱜᱤ ᱧᱚᱜᱮᱭᱟ, ᱵᱟᱝᱠᱷᱟᱱ ᱚᱲᱟᱜ ᱥᱮᱫ ᱜᱤᱧ ᱨᱩᱣᱟᱹᱲ ᱡᱚᱝᱟ᱾ ᱮᱭ, ᱦᱤᱡᱩᱜ ᱨᱮᱢ ᱵᱤᱞᱚᱢ ᱱᱟ, ᱚᱱᱟᱜᱮᱢ ᱩᱭᱦᱟᱹᱨᱮᱫ ᱛᱟᱦᱮᱱᱟ ᱥᱮ? ᱩᱭᱦᱟᱹᱨᱮᱫ ᱤᱧ ᱛᱟᱦᱮᱸᱫ, ᱢᱮᱱᱠᱷᱟᱱ ᱱᱤᱛᱚᱜ ᱫᱚ ᱵᱟᱝᱟ, ᱪᱮᱫᱟᱜ ᱥᱮ ᱟᱢᱮᱢ ᱦᱮᱡ ᱮᱱᱟ᱾ ᱟᱨ ᱟᱢ ᱦᱚᱸ ᱤᱧ ᱴᱷᱮᱡ ᱢᱮᱱᱟᱜ ᱢᱮᱭᱟ᱾ ᱟᱢ ᱥᱟᱶ ᱧᱟᱯᱟᱢ ᱞᱮᱱᱠᱷᱟᱱ ᱫᱚᱢᱮ ᱨᱟᱹᱥᱠᱟᱹᱧ ᱵᱩᱡᱷᱟᱹᱣᱟ᱾ ᱟᱨ ᱤᱧᱟᱹᱜ ᱡᱚᱛᱚ ᱫᱩᱠ ᱦᱚᱭ ᱛᱮᱜᱮ ᱚᱴᱟᱝ ᱪᱟᱵᱟᱜ ᱛᱤᱧᱟᱹ᱾ ᱚᱱᱟ ᱛᱮᱜᱮ ᱥᱟᱹᱨᱤ ᱫᱩᱞᱟᱹᱲ ᱛᱟᱦᱮᱱ ᱠᱷᱟᱱ ᱫᱚ ᱧᱟᱯᱟᱢ ᱥᱟᱱᱟᱣᱟ᱾ ᱟᱨ ᱧᱟᱯᱟᱢ ᱞᱮᱱᱠᱷᱟᱱ ᱥᱟᱱᱟᱢ ᱫᱩᱠ ᱦᱟᱨᱠᱮᱛ ᱪᱟᱵᱟᱜᱼᱟ᱾ ᱫᱩᱞᱟᱹᱲ ᱵᱚᱸᱜᱟ ᱜᱮ ᱡᱟᱹᱱᱤᱡ ᱮ ᱡᱟᱯᱟᱲᱟᱣ ᱟᱠᱟᱱᱟ, ᱪᱮᱫᱟᱜ ᱥᱮ ᱱᱚᱣᱟ ᱢᱚᱱᱮ ᱨᱮᱱᱟᱜ ᱫᱩᱠ ᱦᱟᱨᱠᱮᱛ ᱡᱚᱛᱚ ᱟᱡ ᱛᱮᱜᱮ ᱦᱚᱭ ᱚᱴᱟᱝ ᱪᱟᱵᱟᱭᱟ᱾ ᱟᱢ ᱫᱚ ᱟᱹᱰᱤᱢ ᱱᱟᱯᱟᱭᱟ, ᱚᱱᱟᱛᱮ ᱟᱹᱰᱤᱧ ᱫᱩᱞᱟᱹᱲ ᱢᱮᱭᱟ᱾ ᱢᱟᱨᱥᱟᱞ, ᱤᱧ ᱦᱚᱸᱛᱚ ᱟᱹᱰᱤ ᱜᱤᱧ ᱫᱩᱞᱟᱹᱲ ᱢᱮᱭᱟ᱾ ᱥᱟᱹᱨᱤ ᱜᱮ ᱵᱟᱦᱟ? I love you, ᱢᱟᱨᱥᱟᱞ᱾ ᱵᱟᱦᱟ, ᱥᱟᱹᱨᱤ ᱜᱮᱢ ᱢᱮᱱᱮᱫᱼᱟ ᱛᱚ? ᱥᱟᱹᱨᱤᱧ ᱢᱮᱱᱮᱫᱼᱟ ᱢᱟᱨᱥᱟᱞ, ᱤᱧᱟᱹᱜ ᱫᱩᱞᱟᱹᱲ ᱫᱚ ᱮᱠᱟᱞ ᱛᱮ ᱥᱟᱹᱨᱤ ᱜᱮᱭᱟ᱾ ᱟᱪᱪᱷᱟ ᱢᱟᱨᱥᱟᱞ, ᱟᱯᱮ ᱚᱲᱟᱜ ᱫᱚ ᱛᱤᱥᱮᱢ ᱤᱫᱤᱧᱟ? ᱚᱠᱛᱚ ᱦᱩᱭ ᱞᱮᱱ ᱠᱷᱟᱱ ᱜᱤᱧ ᱤᱫᱤ ᱢᱮᱭᱟ᱾ ᱥᱟᱹᱨᱤᱢ ᱢᱮᱱᱮᱫᱼᱟ? ᱦᱳᱭ, ᱥᱟᱹᱨᱤ ᱜᱤᱧ ᱢᱮᱱᱮᱫᱼᱟ᱾ ᱥᱚᱨᱤ, ᱦᱤᱡᱩᱜ ᱨᱮ ᱠᱟᱹᱴᱤᱡ ᱤᱧ ᱵᱤᱞᱚᱢ ᱮᱱᱟ᱾ ᱟᱢ ᱫᱚ ᱛᱤᱨᱮᱢ ᱥᱮᱴᱮᱨ ᱟᱠᱟᱱ ᱛᱮ? ᱳ, ᱤᱧ ᱵᱤᱞᱚᱢ ᱛᱤᱧ ᱥᱮᱴᱮᱨ ᱮᱱᱟ, ᱚᱱᱟ ᱞᱟᱹᱜᱤᱫ ᱮᱢ ᱟᱹᱲᱤᱥ ᱮᱱᱟ? ᱮᱭ, ᱨᱚᱲ ᱢᱮᱥᱮ᱾ ᱢᱮᱱ ᱟᱲᱟᱜᱤᱧ ᱢᱮ, ᱟᱢ ᱥᱚᱸᱜᱮ ᱫᱚ ᱨᱚᱲ ᱦᱚᱸ ᱵᱟᱝ ᱥᱟᱱᱟᱧ ᱠᱟᱱᱟ, ᱟᱨ ᱟᱢ ᱞᱮᱠᱟ ᱮᱲᱮ ᱫᱚ ᱵᱟᱹᱧ ᱧᱮᱞ ᱟᱠᱟᱫ ᱠᱚᱣᱟ᱾ ᱮᱲᱮ? ᱪᱮᱫ ᱤᱧ ᱮᱲᱮ ᱠᱮᱫ ᱢᱮᱭᱟ? ᱪᱮᱫ ᱮᱢ ᱮᱲᱮ ᱠᱤᱫᱤᱧᱟ ᱵᱟᱲᱟᱭ ᱥᱟᱱᱟᱭᱮᱫ ᱢᱮᱭᱟ? ᱪᱮᱫᱟᱜ? ᱯᱟᱛᱟ ᱴᱟᱺᱰᱤ ᱨᱮ ᱧᱟᱯᱟᱢ ᱞᱟᱝ ᱠᱟᱛᱷᱟ ᱞᱮᱫ, ᱩᱠᱩᱨᱮᱢ ᱧᱟᱯᱟᱢ ᱞᱮᱱᱟ? ᱡᱟᱹᱱᱤᱡ ᱪᱚ ᱚᱠᱚᱭ ᱠᱩᱲᱤ ᱪᱚᱢ ᱧᱟᱢ ᱞᱮᱫ ᱠᱚᱣᱟ ᱟᱨᱮᱢ ᱢᱮᱱᱮᱜᱼᱟ, ᱤᱧ ᱢᱟ ᱢᱤᱱᱟᱹᱧ ᱜᱮ, ᱚᱠᱟᱛᱮᱧ ᱪᱟᱞᱟᱜᱼᱟ? ᱯᱟᱹᱛᱭᱟᱹᱜ ᱢᱮ ᱵᱟᱦᱟ, ᱤᱧ ᱯᱟᱛᱟ ᱧᱮᱞ ᱦᱚᱸᱧ ᱪᱟᱞᱟᱣ ᱞᱮᱱ ᱜᱮᱭᱟ᱾ ᱟᱨ ᱵᱟᱲᱟᱭᱟᱢ, ᱜᱚᱴᱟ ᱯᱟᱛᱟ ᱴᱟᱺᱰᱤ ᱟᱢᱤᱧ ᱯᱟᱱᱛᱮ ᱠᱮᱫ ᱢᱮᱭᱟ, ᱢᱮᱱᱠᱷᱟᱱ ᱚᱠᱟ ᱨᱮᱦᱚᱸ ᱵᱟᱹᱧ ᱧᱟᱢ ᱞᱮᱫ ᱢᱮᱭᱟ᱾ ᱤᱧᱤᱧ ᱩᱭᱦᱟᱹᱨ ᱠᱮᱫ ᱯᱟᱞᱮ ᱠᱷᱟᱱ ᱟᱢ ᱯᱟᱛᱟ ᱧᱮᱞ ᱵᱟᱢ ᱦᱮᱡ ᱟᱠᱟᱱᱟ, ᱟᱨ ᱚᱱᱟᱛᱮ ᱵᱟᱲᱟᱭᱟᱢ, ᱤᱧ ᱩᱥᱟᱹᱨᱟ ᱥᱟᱺᱦᱤᱡ ᱚᱲᱟᱜ ᱤᱧ ᱪᱟᱞᱟᱣ ᱮᱱᱟ᱾ ᱟᱨ ᱟᱢ ᱫᱚ ᱤᱧ ᱮᱴᱟᱜ ᱠᱩᱲᱤ ᱥᱟᱞᱟᱜ ᱨᱚᱲ ᱞᱟᱸᱫᱟᱢ ᱢᱚᱱᱮᱭᱤᱧ ᱠᱟᱱᱟ᱾ ᱱᱚᱣᱟ ᱩᱭᱦᱟᱹᱨ ᱛᱟᱢ ᱫᱚ ᱮᱠᱟᱞ ᱵᱷᱩᱞ ᱜᱮᱭᱟ᱾ ᱤᱧᱟᱹᱜ ᱩᱭᱦᱟᱹᱨ ᱵᱷᱩᱞ ᱜᱮᱛᱤᱧᱟ? ᱱᱟᱛᱮ ᱵᱟᱯᱞᱟ ᱠᱚ ᱥᱟᱹᱨᱫᱤ ᱟᱠᱟᱫᱟ ᱟᱨ ᱟᱢᱟᱜ ᱵᱚᱦᱚᱜ ᱜᱮ ᱵᱟᱭ ᱜᱷᱟᱢᱟᱜ ᱠᱟᱱᱟ᱾ ᱱᱚᱣᱟ ᱫᱚ ᱚᱠᱟ ᱞᱮᱠᱟ ᱠᱟᱛᱮ ᱦᱩᱭᱩᱜᱼᱟ ᱡᱚᱵᱟ? ᱤᱧ ᱥᱟᱞᱟᱜ ᱮᱢ ᱫᱩᱞᱟᱹᱲᱮᱜᱼᱟ ᱟᱨ ᱮᱴᱟᱜ ᱦᱚᱲ ᱥᱟᱞᱟᱜ ᱮᱢ ᱵᱟᱯᱞᱟᱜᱼᱟ? ᱧᱮᱞ ᱢᱮ ᱱᱤᱨᱚᱱ, ᱤᱧ ᱫᱚ ᱵᱟᱯᱞᱟᱜ ᱫᱚ ᱵᱟᱭ ᱥᱟᱱᱟᱧ ᱠᱟᱱᱟ᱾ ᱚᱲᱟᱜ ᱨᱮᱱ ᱦᱚᱲ ᱡᱳᱨ ᱡᱚᱵᱚᱨ ᱠᱟᱛᱮ ᱠᱚ ᱵᱟᱯᱞᱟᱧ ᱠᱟᱱᱟ᱾ ᱟᱨ ᱤᱧ ᱫᱚᱧ ᱪᱤᱠᱟᱹᱭᱟ? ᱵᱟᱵᱟ ᱥᱟᱢᱟᱝ ᱨᱮ ᱞᱟᱹᱭ ᱦᱚᱸ ᱵᱟᱹᱧ ᱞᱟᱹᱭ ᱫᱟᱲᱮᱭᱟᱜ ᱠᱟᱱᱟ ᱵᱟᱹᱧ ᱵᱟᱯᱞᱟᱜᱼᱟ ᱢᱮᱱᱛᱮ᱾ ᱟᱨ ᱱᱚᱛᱮ ᱟᱢ ᱦᱚᱸ ᱵᱟᱢ ᱤᱫᱤᱧ ᱠᱟᱱᱟ᱾ ᱡᱚᱵᱟ, ᱪᱮᱫ ᱞᱮᱠᱟ ᱠᱟᱛᱮᱧ ᱤᱫᱤ ᱢᱮᱭᱟ? ᱤᱧ ᱢᱟᱨᱟᱝ ᱫᱟᱫᱟᱣᱟᱜ ᱵᱟᱯᱞᱟ ᱜᱮ ᱟᱹᱣᱨᱤ ᱦᱩᱭᱩᱜᱼᱟ᱾ ᱟᱪᱪᱷᱟ, ᱟᱪᱪᱷᱟ, ᱞᱟᱹᱭ ᱢᱮᱥᱮ, ᱟᱢᱟᱜ ᱵᱟᱯᱞᱟ ᱫᱚ ᱛᱤᱥ? ᱯᱷᱟᱹᱜᱩᱱ ᱨᱮᱱᱟᱜ ᱥᱟᱹᱜᱩᱱ ᱠᱩᱱᱟᱹᱢᱤ ᱨᱮ᱾ ᱱᱤᱨᱚᱱ, ᱱᱤᱛ ᱦᱚᱸ ᱚᱠᱛᱚ ᱢᱮᱱᱟᱜᱼᱟ, ᱡᱟᱦᱟᱱᱟᱜ ᱩᱯᱟᱹᱭ ᱛᱟᱞᱟᱝ ᱢᱮ᱾ ᱟᱨ ᱵᱟᱝᱠᱷᱟᱱ ᱤᱧ ᱫᱚ ᱟᱢ ᱪᱷᱟᱲᱟ ᱜᱚᱡ ᱦᱚᱸᱧ ᱜᱚᱡ ᱩᱛᱟᱹᱨᱚᱜᱼᱟ᱾ ᱯᱷᱟᱹᱜᱩᱱ ᱨᱮᱭᱟᱜ ᱥᱟᱹᱜᱩᱱ ᱠᱩᱱᱟᱹᱢᱤ ᱨᱮ? ᱟᱨᱮ, ᱤᱱᱟᱹ ᱦᱤᱞᱳᱜ ᱢᱟ ᱤᱧ ᱫᱟᱫᱟ ᱵᱟᱯᱞᱟ ᱢᱮᱱᱟᱜᱼᱟ᱾ ᱟᱪᱪᱷᱟ, ᱞᱟᱹᱭ ᱢᱮᱥᱮ, ᱟᱢ ᱫᱚ ᱚᱠᱟ ᱨᱮᱠᱚ ᱵᱟᱯᱞᱟᱭᱮᱫ ᱢᱮᱭᱟ? ᱚᱠᱟ ᱨᱮᱠᱚ ᱵᱟᱯᱞᱟᱧ ᱠᱟᱱᱟ ᱟᱨ ᱚᱠᱚᱭ ᱥᱟᱞᱟᱜ ᱠᱚ ᱵᱟᱯᱞᱟᱧ ᱠᱟᱱᱟ, ᱤᱧ ᱫᱚ ᱪᱮᱫ ᱜᱮ ᱵᱟᱹᱧ ᱵᱟᱲᱟᱭᱟ᱾ ᱢᱮᱱᱠᱷᱟᱱ ᱵᱟᱦᱟ ᱱᱤᱛ ᱢᱟ ᱵᱟᱹᱧ ᱤᱫᱤ ᱫᱟᱲᱮᱭᱟᱢᱟ, ᱪᱮᱫᱟᱜ ᱥᱮ ᱫᱟᱫᱟ ᱵᱟᱯᱞᱟ ᱦᱩᱭ ᱯᱚᱨᱮ ᱜᱮ ᱟᱢ ᱫᱚᱧ ᱤᱫᱤ ᱫᱟᱲᱮᱭᱟᱢᱟ᱾ ᱟᱨ ᱵᱟᱲᱟᱭᱟᱢ, ᱜᱨᱮᱡᱩᱭᱮᱥᱚᱱ ᱟᱹᱣᱨᱤᱧ ᱠᱚᱢᱯᱞᱤᱴᱟ᱾ ᱚᱠᱟ ᱞᱮᱠᱟ ᱠᱟᱛᱮ ᱟᱞᱮ ᱚᱲᱟᱜ ᱛᱮᱧ ᱤᱫᱤ ᱢᱮᱭᱟ? ᱟᱢ ᱫᱚ ᱤᱧᱟᱹᱜ ᱜᱚᱡ ᱦᱚᱲᱢᱚ ᱧᱮᱞ ᱥᱟᱱᱟᱭᱮᱫ ᱢᱮᱭᱟ? ᱱᱤᱨᱚᱱ, ᱪᱮᱫᱟᱜ ᱟᱢ ᱫᱚ ᱠᱟᱛᱷᱟ ᱵᱟᱢ ᱵᱩᱡᱷᱟᱹᱜ ᱠᱟᱱᱟ? ᱤᱧ ᱫᱚ ᱟᱢ ᱵᱮᱜᱚᱨ ᱚᱦᱚᱧ ᱛᱟᱦᱮᱸ ᱠᱮᱭᱟ᱾ ᱡᱟᱦᱟᱸ ᱥᱮᱫ ᱟᱸᱜᱤᱨ ᱤᱫᱤᱧ ᱢᱮ᱾ ᱟᱨ ᱡᱩᱫᱤ ᱵᱟᱢ ᱤᱫᱤᱧᱟ, ᱤᱧ ᱫᱚ ᱡᱟᱦᱟᱸ ᱥᱮᱫ ᱜᱤᱧ ᱫᱟᱹᱲᱟ᱾ ᱤᱱᱟᱹ ᱯᱚᱨᱮ ᱤᱧ ᱫᱚ ᱥᱮᱸᱫᱽᱨᱟ ᱠᱟᱛᱮ ᱦᱚᱸ ᱵᱟᱢ ᱧᱟᱢᱤᱧᱟ᱾ ᱵᱟᱝ ᱡᱚᱵᱟ, ᱱᱚᱝᱠᱟ ᱫᱚ ᱟᱞᱚᱢ ᱢᱮᱱᱟ᱾ ᱡᱚᱵᱟ, ᱡᱚᱵᱟ, ᱟᱢ ᱟᱯᱮ ᱚᱲᱟᱜ ᱦᱚᱲ ᱢᱮᱛᱟ ᱠᱚᱢ ᱡᱮ ᱟᱢᱟᱜ ᱵᱟᱯᱞᱟ ᱠᱚ ᱵᱷᱟᱸᱜᱩᱲ ᱢᱟ᱾ ᱟᱨ ᱡᱩᱫᱤ ᱟᱢᱟᱜ ᱵᱟᱯᱞᱟ ᱵᱟᱝ ᱠᱚ ᱵᱷᱟᱸᱜᱩᱲᱟ ᱥᱮ, ᱮᱱᱠᱷᱟᱱ ᱤᱧ ᱠᱟᱛᱷᱟᱧ ᱮᱢᱟᱢ ᱠᱟᱱᱟ, ᱟᱢᱟᱜ ᱵᱟᱯᱞᱟ ᱧᱤᱫᱟᱹ ᱨᱮ ᱫᱤᱥᱚᱢ ᱦᱚᱲᱟᱜ ᱢᱮᱫ ᱨᱮ ᱫᱷᱩᱲᱤ ᱮᱨ ᱠᱟᱛᱮ ᱟᱢᱤᱧ ᱟᱸᱜᱤᱨ ᱤᱫᱤ ᱢᱮᱭᱟ᱾ ᱥᱟᱹᱨᱤᱢ ᱢᱮᱱᱮᱜᱼᱟ? ᱦᱮᱸ, ᱥᱟᱹᱨᱤᱧ ᱢᱮᱱᱮᱜᱼᱟ᱾ ᱱᱤᱨᱚᱱ, ᱦᱮᱸ᱾ ᱫᱩᱥᱮ ᱠᱟᱹᱴᱤᱡ ᱫᱟᱜ ᱟᱹᱜᱩᱧ ᱢᱮ, ᱟᱹᱰᱤ ᱟᱸᱴ ᱧᱩᱧᱩ ᱥᱟᱱᱟ ᱟᱠᱟᱫᱤᱧᱟ᱾ ᱫᱟᱜ? ᱱᱚᱣᱟ ᱪᱟᱹᱴᱟᱹᱱᱤ ᱜᱟᱡᱟᱲ ᱨᱮ ᱫᱟᱜ ᱚᱠᱟᱨᱤᱧ ᱧᱟᱢᱟᱢᱟ? ᱟᱨᱮ ᱧᱮᱞ ᱢᱮᱥᱮ, ᱚᱱᱛᱮ ᱨᱮ ᱢᱮᱱᱟᱜ ᱠᱷᱟᱱ᱾ ᱟᱪᱪᱷᱟ ᱴᱷᱤᱠ ᱜᱮᱭᱟ, ᱟᱢ ᱫᱩᱲᱩᱵ ᱢᱮ᱾ ᱤᱧᱤᱧ ᱧᱮᱞᱮᱜᱼᱟ, ᱦᱮᱸ ᱥᱮ? ᱚᱠᱟ ᱥᱮᱫ ᱨᱮ ᱫᱟᱜ ᱢᱮᱱᱟᱜᱼᱟ᱾ ᱛᱟᱦᱮᱸ ᱦᱟᱛᱟᱲᱚᱜ ᱢᱮ, ᱦᱳᱭ ᱥᱮ? ᱞᱚᱜᱚᱱ ᱦᱤᱡᱩᱜ ᱢᱮ᱾ ᱦᱳᱭ, ᱦᱤᱡᱩᱜ ᱟᱹᱧ᱾